ᱥᱟᱱᱟᱢ ᱠᱚᱜᱮ ᱦᱟᱭ, ᱥᱟᱱᱟᱢ ᱠᱚᱜᱮ ᱥᱟᱹᱜᱩᱱ ᱥᱮᱛᱟᱜ᱾ ᱪᱮᱫ ᱞᱮᱠᱟ ᱢᱮᱱᱟᱜ ᱯᱮᱭᱟ? ᱵᱮᱥ ᱵᱟᱲᱟ ᱜᱮᱭᱟ ᱯᱮ? ᱱᱤᱛᱚᱜ ᱱᱚᱣᱟ ᱠᱚ ᱞᱩᱜᱽᱲᱤᱡ ᱤᱧ ᱥᱟᱢᱴᱟᱣ ᱵᱟᱲᱟ ᱠᱟᱛᱮ ᱤᱧ ᱫᱚᱦᱚ ᱠᱟᱜᱼᱟ᱾ ᱞᱩᱜᱽᱲᱤᱡ ᱠᱚᱧ ᱥᱟᱢᱴᱟᱣ ᱵᱟᱲᱟ ᱠᱮᱫᱟ, ᱩᱥᱠᱮ ᱵᱟᱫ ᱤᱧ ᱥᱟᱯᱷᱟᱭᱮᱱᱟ, ᱩᱥᱠᱮ ᱵᱟᱫ ᱯᱟᱣᱰᱟᱨ ᱠᱚ ᱚᱡᱚᱜ ᱠᱮᱫᱤᱧ, ᱩᱥᱠᱮ ᱵᱟᱫ ᱯᱟᱣᱰᱟᱨ ᱠᱚ ᱚᱡᱚᱜ ᱵᱟᱲᱟ ᱠᱟᱛᱮ ᱯᱳᱡᱽ ᱤᱧ ᱮᱢᱟᱜ ᱠᱟᱱ ᱛᱟᱦᱮᱱᱟ, ᱪᱮᱫ ᱞᱮᱠᱟᱧ ᱧᱮᱞᱚᱜ ᱠᱟᱱᱟ, ᱯᱳᱡᱽ ᱠᱚ ᱮᱢ ᱵᱟᱲᱟ ᱠᱟᱛᱮ᱾ ᱩᱥᱠᱮ ᱵᱟᱫ ᱵᱟᱦᱨᱮ ᱥᱮᱫ ᱩᱰᱩᱠ ᱮᱱ ᱠᱷᱟᱱ ᱧᱮᱞᱮ ᱠᱟᱱᱟ ᱱᱚᱛᱮ ᱨᱮ ᱵᱟᱲᱜᱮ ᱥᱟᱯᱷᱟ ᱠᱟᱱᱟᱭ, ᱯᱞᱟᱥᱴᱤᱠ ᱠᱚᱭ ᱡᱟᱢᱟᱭᱮᱫ ᱛᱟᱦᱮᱱᱟ᱾ ᱴᱨᱟᱠᱴᱟᱨ ᱠᱚ ᱟᱹᱜᱩ ᱟᱠᱟᱫ ᱛᱟᱦᱮᱱᱟ ᱥᱤ ᱪᱚᱭ ᱞᱟᱹᱜᱤᱫ ᱮ, ᱚᱱᱟ ᱠᱷᱟᱹᱛᱤᱨ ᱛᱮ ᱯᱩᱨᱟᱹ ᱯᱞᱟᱥᱴᱤᱠ ᱠᱚ ᱱᱟᱦᱮᱞ ᱨᱮ ᱵᱟᱡᱷᱟᱜᱼᱟ ᱥᱮ, ᱚᱱᱟ ᱠᱚ ᱦᱩᱭᱩᱜ ᱛᱮᱜᱮ᱾ ᱥᱮ ᱴᱨᱟᱠᱴᱟᱨ ᱦᱮᱡ ᱮᱱᱟ, ᱥᱮ ᱥᱤ ᱫᱷᱩᱨᱟᱹᱣ ᱮᱱᱟ ᱴᱨᱟᱠᱴᱟᱨ᱾ ᱩᱥᱠᱮ ᱵᱟᱫ ᱯᱩᱨᱟᱹᱭ ᱞᱟᱹᱭᱟᱭ ᱠᱟᱱ ᱛᱟᱦᱮᱸᱫ, "ᱱᱚᱝᱠᱟ ᱫᱷᱟᱹᱨᱤ ᱫᱷᱟᱹᱨᱤ ᱛᱮ ᱢᱟᱨᱟᱣ ᱛᱤᱧ ᱢᱮ, ᱱᱚᱝᱠᱟ ᱛᱮ ᱥᱤ ᱠᱟᱹᱛᱤᱧ ᱢᱮ", ᱯᱩᱨᱟᱹ ᱵᱮᱥ ᱛᱮ ᱥᱤ ᱪᱚᱭ ᱠᱟᱱ ᱛᱟᱦᱮᱱᱟᱭ᱾ ᱟᱨ ᱱᱚᱛᱮ ᱱᱚᱣᱟ ᱵᱟᱲᱜᱮ ᱥᱤ ᱠᱩᱲᱟᱹᱭᱮᱱᱟ, ᱩᱥᱠᱮ ᱵᱟᱫ ᱵᱟᱲᱜᱮ ᱨᱮ ᱤᱫᱤ ᱠᱮᱫᱮᱭᱟ, ᱵᱟᱲᱜᱮ ᱨᱮᱱᱟᱜ ᱨᱮ ᱚᱸᱰᱮ ᱦᱚᱸ ᱯᱩᱨᱟᱹ ᱥᱤ ᱦᱚᱪᱚᱭ ᱠᱟᱱ ᱛᱟᱦᱮᱱᱟ᱾ ᱚᱸᱰᱮ ᱦᱚᱸ ᱵᱮᱥ ᱴᱷᱤᱠ ᱞᱟᱹᱭᱟᱭ ᱠᱟᱱ ᱛᱟᱦᱮᱱᱟ ᱠᱤ ᱱᱚᱝᱠᱟ ᱥᱤ ᱠᱟᱹᱛᱤᱧ ᱢᱮ, ᱱᱚᱝᱠᱟ ᱥᱤ ᱠᱟᱹᱛᱤᱧ ᱢᱮ᱾ ᱩᱱᱤ ᱫᱚ ᱦᱚᱯᱚᱱ ᱵᱟ ᱠᱟᱱᱟ, ᱩᱱᱤ ᱟᱭᱟᱜ ᱵᱟᱲᱜᱮ ᱨᱮ ᱯᱩᱨᱟᱹ ᱥᱟᱯᱷᱟ ᱥᱤ ᱠᱩᱲᱟᱹᱭᱮᱱᱟ, ᱩᱥᱠᱮ ᱵᱟᱫ ᱮᱴᱟᱜ ᱥᱮᱫ ᱪᱟᱞᱟᱣᱮᱱᱟ᱾ ᱤᱧᱟᱹᱜ ᱢᱤᱱᱤ ᱵᱞᱚᱜ ᱯᱮ ᱠᱩᱥᱤᱭᱟᱜ ᱠᱟᱱᱟ ᱠᱷᱟᱱ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱥᱟᱵᱥᱠᱨᱟᱭᱤᱵ ᱫᱚ ᱟᱞᱚ ᱯᱮ ᱦᱤᱲᱤᱧ ᱛᱟᱵᱚᱱᱟ᱾ ᱢᱟ ᱛᱚᱵᱮ ᱠᱷᱟᱱ ᱥᱟᱱᱟᱢ ᱠᱚᱜᱮ ᱡᱚᱦᱟᱨ᱾